ᱳᱢ ᱥᱟᱱᱛᱤ᱾ 20/11/2022, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱵᱤᱱᱛᱤ ᱢᱩᱨᱟᱹᱞᱤ᱾ ᱫᱩᱞᱟᱹᱲ ᱨᱤᱱᱤᱡ ᱫᱟᱨᱦᱟ ᱡᱤᱣᱤ ᱟᱯᱟᱛᱟᱜ᱾ ᱟᱹᱰᱤ ᱥᱚᱦᱚᱡ ᱥᱚᱨᱚᱲ ᱠᱟᱛᱷᱟ ᱛᱮ ᱟᱵᱚ ᱡᱤᱣᱤ ᱜᱤᱫᱟᱹᱨ ᱠᱚᱴᱷᱮᱱ ᱟᱡᱟᱜ ᱵᱤᱱᱛᱤ ᱢᱩᱨᱟᱹᱞᱤ᱾ ᱟᱢ ᱥᱟᱱᱛᱤ, ᱟᱢ ᱫᱚ ᱡᱤᱣᱤ, ᱟᱢᱟᱜ ᱫᱚ ᱦᱚᱲᱢᱚ᱾ ᱢᱮᱱᱮᱫ, ᱡᱤᱣᱤ ᱵᱷᱮᱜᱟᱨ ᱜᱮᱭᱟ, ᱦᱚᱲᱢᱚ ᱵᱷᱮᱜᱟᱨ ᱜᱮᱭᱟ᱾ ᱡᱤᱣᱤ ᱟᱯᱟᱛᱮ ᱵᱷᱮᱜᱟᱨ ᱜᱮᱭᱟ, ᱦᱚᱲᱢᱚ ᱟᱯᱟᱛᱮ ᱵᱷᱮᱜᱟᱨ ᱜᱮᱭᱟ᱾ ᱟᱹᱰᱤ ᱥᱚᱦᱚᱡ ᱥᱚᱨᱚᱲ ᱠᱟᱛᱷᱟ ᱛᱮ ᱵᱟᱵᱟᱦᱟᱜ ᱟᱹᱰᱤ ᱜᱚᱱᱚᱝᱟᱱ ᱠᱟᱛᱷᱟ ᱠᱚ ᱟᱡ ᱨᱮᱱ ᱡᱤᱣᱤ ᱜᱤᱫᱟᱹᱨ ᱠᱚ ᱵᱟᱠᱷᱨᱟ᱾ ᱫᱩᱞᱟᱹᱲ ᱵᱮᱴᱟ, ᱟᱸᱡᱚᱢ ᱛᱚᱨᱟ, ᱢᱟᱱᱟᱣ ᱵᱟᱛᱟᱣᱤᱡ ᱜᱮ ᱥᱟᱱᱟᱢ ᱫᱟᱲᱮᱭᱟᱱᱤᱡ ᱟᱹᱭᱫᱟᱹᱨᱤᱭᱟᱹ᱾ ᱛᱮᱦᱮᱧ ᱥᱟᱱᱟᱢ ᱫᱟᱲᱮ ᱠᱚ ᱮᱢᱚᱜ ᱟᱹᱱᱤᱡ ᱫᱟᱛᱟ ᱵᱟᱵᱟ ᱫᱟᱫᱟ ᱛᱟᱹᱠᱤᱱ ᱟᱹᱠᱤᱱ ᱨᱮᱱ ᱫᱟᱲᱮᱭᱟᱱ ᱥᱤᱯᱟᱹᱦᱤ ᱠᱚᱠᱤᱱ ᱧᱮᱞᱮᱫ ᱠᱚᱣᱟ᱾ ᱥᱟᱱᱟᱢ ᱫᱟᱲᱮᱭᱟᱱᱤᱡ ᱵᱟᱵᱟ ᱫᱚ ᱥᱟᱱᱟᱢ ᱵᱟᱝ ᱮᱲᱮ ᱡᱤᱣᱤ ᱠᱚ, ᱥᱟᱱᱟᱢ ᱡᱷᱚᱛᱚ ᱫᱟᱲᱮ ᱠᱚ ᱨᱮᱱᱟᱜ ᱛᱷᱩᱢ ᱮ ᱮᱢ ᱟᱠᱟᱫ ᱠᱚᱣᱟ᱾ ᱡᱷᱚᱛᱚ ᱫᱟᱲᱮ ᱠᱚ ᱨᱮᱱᱟᱜ ᱛᱷᱩᱢ ᱮ ᱮᱢ ᱟᱠᱟᱫ ᱠᱚᱣᱟ᱾ ᱚᱠᱚᱭ ᱠᱚᱫᱚ ᱠᱚᱢ, ᱚᱠᱚᱭ ᱠᱚᱫᱚ ᱵᱤᱥᱤ, ᱱᱚᱣᱟ ᱯᱷᱟᱨᱟᱠ ᱫᱚ ᱵᱟᱭ ᱠᱚᱨᱟᱣ ᱟᱠᱟᱫᱼᱟ᱾ ᱡᱷᱚᱛᱚ ᱜᱮ ᱢᱤᱫ ᱥᱚᱢᱟᱱ, ᱢᱤᱫ ᱥᱟᱶᱛᱮ ᱢᱤᱫ ᱥᱚᱢᱟᱱ ᱫᱟᱲᱮ ᱠᱚᱭ ᱮᱢ ᱟᱠᱟᱫ ᱠᱚᱣᱟ᱾ ᱛᱚ ᱨᱮᱡᱟᱞᱴ ᱮ ᱧᱮᱞᱮᱫ ᱛᱟᱦᱮᱸᱫ, ᱢᱤᱫ ᱥᱚᱢᱟᱱ ᱧᱟᱢ ᱠᱟᱛᱮ ᱨᱮᱦᱚᱸ ᱯᱷᱟᱨᱟᱠ ᱪᱮᱫᱟᱜ ᱦᱩᱭᱮᱱᱟ? ᱡᱤᱣᱤ ᱟᱯᱟᱛ ᱵᱟᱵᱟ ᱥᱟᱱᱟᱢ ᱠᱚᱜᱮ ᱥᱚᱢᱟᱱ ᱫᱟᱲᱮᱭ ᱮᱢ ᱟᱠᱟᱫ ᱠᱚᱣᱟ, ᱢᱮᱱᱠᱷᱟᱱ ᱡᱚᱠᱷᱮᱡ ᱨᱮᱡᱟᱞᱴ ᱮ ᱧᱮᱞᱮᱜᱼᱟ, ᱡᱷᱚᱛᱚ ᱜᱮ ᱢᱤᱫ ᱥᱚᱢᱟᱱ ᱮᱢ ᱛᱟᱭᱚᱢ ᱦᱚᱸ, ᱢᱤᱫ ᱥᱚᱢᱟᱱ ᱧᱟᱢ ᱠᱟᱛᱮ ᱨᱮᱦᱚᱸ ᱯᱷᱟᱨᱟᱠ ᱦᱩᱭᱮᱱᱟ ᱪᱮᱫᱟᱜ? ᱚᱠᱚᱭ ᱠᱚᱫᱚ ᱥᱚᱢᱟᱱ ᱫᱟᱲᱮ ᱛᱮ ᱯᱩᱨᱟᱹᱣ ᱠᱚ ᱵᱮᱱᱟᱣ ᱟᱠᱟᱱᱟ, ᱚᱠᱚᱭ ᱠᱚᱫᱚ ᱥᱩᱢᱩᱝ ᱫᱟᱲᱮ ᱛᱮ ᱯᱮᱨᱮᱡ ᱠᱚ ᱵᱮᱱᱟᱣ ᱟᱠᱟᱱᱟ, ᱥᱟᱱᱟᱢᱟᱜ ᱛᱮᱫᱚ ᱵᱟᱝᱟ᱾ ᱜᱮᱭᱟᱱ ᱨᱤᱱᱤᱡ ᱫᱟᱨᱦᱟ ᱡᱤᱣᱤ ᱟᱯᱟᱛ ᱵᱟᱵᱟ ᱟᱡ ᱨᱤᱱ ᱜᱤᱫᱟᱹᱨ ᱠᱚᱭ ᱞᱟᱹᱭ ᱵᱩᱡᱷᱟᱹᱣ ᱟᱠᱚ ᱠᱟᱱᱟ᱾ ᱡᱷᱚᱛᱚ ᱞᱮᱠᱟᱱ ᱫᱟᱲᱮ ᱜᱮᱛᱚᱭ ᱮᱢ ᱟᱠᱟᱣᱟᱫ ᱠᱚᱣᱟ, ᱢᱮᱱᱠᱷᱟᱱ ᱨᱮᱡᱟᱞᱴ ᱡᱚᱠᱷᱚᱱ ᱧᱮᱞᱚᱜ ᱠᱟᱱᱟ, ᱡᱷᱚᱛᱚ ᱦᱚᱲ ᱴᱷᱮᱱ ᱛᱚ ᱚᱱᱟ ᱠᱚ ᱵᱟᱹᱱᱩᱜᱼᱟ᱾ ᱚᱠᱟᱭᱮᱱᱟ? ᱚᱠᱚᱭ ᱠᱚᱫᱚ ᱡᱚᱛᱷᱟᱛ ᱫᱟᱲᱮᱭᱟᱜ ᱨᱩᱯ ᱠᱚ ᱵᱮᱱᱟᱣ ᱟᱠᱟᱱᱟ, ᱚᱠᱚᱭ ᱠᱚᱫᱚ ᱡᱟᱦᱟᱸ ᱛᱤᱥ ᱠᱚᱨᱮ ᱫᱟᱲᱮ ᱨᱩᱯ ᱠᱚ ᱵᱮᱱᱟᱣᱜᱼᱟ᱾ ᱡᱟᱦᱟᱸᱭ ᱵᱟᱝ ᱮᱲᱮ ᱡᱤᱣᱤ ᱠᱚ ᱱᱤᱡᱮᱨᱟᱜ ᱥᱟᱱᱟᱢ ᱫᱟᱲᱮ ᱥᱟᱨ ᱠᱚ ᱨᱮᱱᱟᱜ ᱟᱹᱭᱫᱟᱹᱨ ᱛᱮ ᱡᱟᱦᱟᱸ ᱚᱠᱛᱚ ᱡᱟᱦᱟᱸ ᱫᱟᱲᱮ ᱠᱚᱭ ᱚᱰᱟᱨ ᱟᱠᱚᱣᱟ, ᱚᱱᱟ ᱫᱟᱲᱮ ᱵᱮᱱᱟᱣ ᱨᱩᱯ ᱛᱮ ᱢᱟᱪᱮᱫ ᱵᱮᱱᱟᱣ ᱟᱹᱱᱤᱡᱟᱜ ᱥᱩᱨ ᱛᱮᱭ ᱦᱤᱡᱩᱜᱼᱟ᱾ ᱚᱰᱟᱨ ᱞᱮᱠᱷᱟᱱ ᱜᱮ ᱦᱮᱡ ᱥᱮᱴᱮᱨ ᱜᱚᱫᱚᱜ ᱟᱭ᱾ ᱚᱠᱚᱭ ᱠᱚᱫᱚ ᱠᱚ ᱚᱰᱟᱨᱟ, ᱢᱮᱱᱠᱷᱟᱱ ᱚᱠᱛᱚ ᱨᱮ ᱫᱟᱲᱮ ᱠᱚ ᱵᱟᱝ ᱠᱚ ᱦᱟᱹᱡᱤᱨᱚᱜᱼᱟ, ᱵᱟᱝ ᱠᱚ ᱦᱤᱡᱩᱜᱼᱟ᱾ ᱦᱳᱭ, ᱥᱮᱴᱮᱨ ᱟᱠᱟᱱᱟᱹᱧ, ᱵᱟᱝ ᱦᱩᱭᱩᱜᱼᱟ᱾ ᱦᱳᱭ, ᱥᱮᱴᱮᱨ ᱟᱠᱟᱱᱟᱹᱧ, ᱵᱟᱝ ᱦᱩᱭᱩᱜᱼᱟ᱾ ᱱᱚᱣᱟ ᱨᱮᱱᱟᱜ ᱠᱟᱨᱚᱱ ᱪᱮᱫ ᱠᱟᱱᱟ? ᱦᱳᱭ, ᱥᱮᱴᱮᱨ ᱟᱠᱟᱱᱟᱹᱧ, ᱵᱟᱝ ᱦᱩᱭᱩᱜᱼᱟ᱾ ᱱᱚᱣᱟ ᱨᱮᱭᱟᱜ ᱠᱟᱨᱚᱱ ᱪᱮᱫ ᱠᱟᱱᱟ? ᱠᱟᱨᱚᱱ ᱠᱟᱱᱟ, ᱡᱟᱦᱟᱸᱭ ᱜᱤᱫᱟᱹᱨ ᱠᱚ ᱥᱟᱱᱟᱢ ᱫᱟᱲᱮᱭᱟᱱᱤᱡ ᱵᱟᱵᱟ, ᱡᱟᱦᱟᱸᱭ ᱫᱚ ᱦᱩᱡᱩᱨ ᱦᱚᱸᱠᱚ ᱢᱮᱛᱟᱭᱟ, ᱦᱟᱡᱤᱨ ᱱᱟᱡᱤᱨ ᱦᱚᱸᱠᱚ ᱢᱮᱛᱟᱭᱟ, ᱛᱚ ᱡᱟᱦᱟᱸᱭ ᱜᱤᱫᱟᱹᱨ ᱠᱚ ᱦᱩᱡᱩᱨ ᱢᱮᱱᱮᱫ ᱵᱟᱵᱟ ᱦᱟᱜ ᱥᱟᱱᱟᱢ ᱯᱟᱹᱣᱲᱤ ᱨᱮᱱᱟᱜ ᱥᱟᱹᱨᱤ ᱢᱚᱛ ᱛᱮ, ᱡᱟᱦᱟᱸᱭ ᱜᱤᱫᱟᱹᱨ ᱠᱚ ᱦᱩᱡᱩᱨ ᱢᱮᱱᱮᱫ ᱵᱟᱵᱟ ᱦᱟᱜ ᱥᱟᱱᱟᱢ ᱯᱟᱹᱣᱲᱤ ᱨᱮᱱᱟᱜ ᱥᱟᱹᱨᱤ ᱢᱚᱛ ᱛᱮ ᱥᱟᱨᱟ ᱜᱷᱟᱹᱲᱤ ᱥᱮᱴᱮᱨ ᱢᱮᱱᱟᱧᱟ ᱵᱟ ᱡᱷᱚᱛᱚ ᱠᱟᱛᱷᱟ ᱨᱮ ᱢᱮᱱᱟᱧ ᱜᱮᱭᱟ, ᱯᱨᱮᱠᱴᱤᱠᱮᱞ ᱨᱮᱦᱚᱸ ᱠᱚᱨᱟᱣᱟᱭ, ᱛᱚ ᱦᱚᱭ ᱥᱮᱴᱮᱨ ᱢᱮᱱᱟᱧᱟ, ᱦᱚᱭ ᱥᱮᱴᱮᱨ ᱢᱮᱱᱟᱧᱟ ᱞᱟᱹᱞᱟᱹᱭᱤᱡ ᱢᱟᱲᱟᱝ ᱨᱮᱜᱮ ᱫᱟᱲᱮ ᱠᱚᱦᱚᱸ ᱠᱚ ᱥᱮᱴᱮᱨ ᱠᱚᱜᱼᱟ᱾ ᱞᱟᱹᱞᱟᱹᱭᱤᱡ ᱢᱟᱲᱟᱝ ᱨᱮᱜᱮ ᱫᱟᱲᱮ ᱠᱚᱦᱚᱸ ᱥᱮᱴᱮᱨ ᱠᱚᱜᱼᱟ ᱠᱚ, ᱠᱷᱚᱡᱚᱜ ᱢᱟᱲᱟᱝ ᱨᱮᱜᱮ᱾ ᱟᱯᱮ ᱢᱟ ᱦᱩᱸᱥᱤᱭᱟᱹᱨ ᱡᱤᱣᱤ ᱠᱟᱱᱟ ᱯᱮ ᱥᱮ? ᱱᱚᱣᱟ ᱯᱟᱹᱛᱭᱟᱹᱣ ᱫᱚᱦᱚᱭ ᱯᱮ, ᱟᱞᱮ ᱜᱮ ᱠᱚᱞᱯᱚ ᱠᱚᱞᱯᱚ ᱨᱮᱱ ᱡᱤᱛᱠᱟᱹᱨᱤᱭᱟᱹ ᱠᱟᱱᱟᱞᱮ ᱟᱨ ᱟᱞᱮ ᱜᱮ ᱫᱷᱟᱣ ᱫᱷᱟᱣ ᱞᱮ ᱵᱮᱱᱟᱣᱜᱼᱟ᱾ ᱟᱹᱰᱤ ᱫᱷᱟᱣ ᱞᱮ ᱵᱮᱱᱟᱣ ᱟᱠᱟᱱᱟ, ᱟᱨᱦᱚᱸ ᱞᱮ ᱵᱮᱱᱟᱣᱜᱼᱟ᱾ ᱱᱩᱱᱟᱹᱜ ᱯᱩᱨᱟᱹ ᱥᱟᱹᱛ ᱯᱮ ᱠᱚᱨᱟᱣ ᱟᱠᱟᱜᱼᱟ, ᱟᱯᱮ ᱵᱟᱝ ᱯᱮ ᱵᱮᱱᱟᱣ ᱠᱷᱟᱱ ᱚᱠᱚᱭ ᱵᱮᱱᱟᱣᱜᱼᱟ? ᱱᱚᱣᱟ ᱫᱷᱟᱹᱨᱛᱤ ᱨᱮᱱ ᱵᱚᱸᱜᱟ ᱵᱩᱨᱩ ᱵᱟᱢ ᱮᱲᱮ ᱥᱟᱹᱨᱤᱭᱟᱱ ᱠᱚ ᱟᱯᱮ ᱵᱟᱯᱮ ᱵᱮᱱᱟᱣ ᱠᱷᱟᱱ ᱚᱠᱚᱭ ᱠᱚ ᱵᱮᱱᱟᱣᱜᱼᱟ? ᱟᱯᱮ ᱜᱮᱯᱮ ᱵᱮᱱᱟᱣ ᱞᱮᱱᱟ ᱟᱨ ᱟᱯᱮ ᱜᱮᱯᱮ ᱵᱮᱱᱟᱣᱜᱼᱟ᱾ ᱡᱟᱦᱟᱸ ᱜᱮ ᱦᱩᱭᱩᱜ, ᱠᱩᱥᱤ ᱨᱟᱹᱥᱠᱟᱹ ᱨᱮᱜᱮ ᱛᱟᱦᱮᱱ ᱯᱮ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱛᱮᱦᱮᱧᱟᱜ ᱛᱷᱩᱢ, ᱦᱚᱲᱢᱚ ᱜᱚᱨᱚᱵ ᱵᱟ ᱜᱚᱨᱚᱵ ᱨᱮᱱᱟᱜ ᱱᱟᱥᱮ ᱚᱝᱥᱚ ᱦᱚᱸ ᱵᱟᱹᱜᱤ ᱟᱹᱱᱤᱡ ᱜᱟᱨ ᱟᱨ ᱵᱤᱱ ᱜᱟᱨ ᱵᱷᱟᱹᱵᱤᱜ ᱢᱮ᱾ ᱦᱚᱲᱢᱚ ᱜᱚᱨᱚᱵ ᱵᱟ ᱜᱚᱨᱚᱵ ᱨᱮᱱᱟᱜ ᱱᱟᱥᱮ ᱚᱝᱥᱚ ᱦᱚᱸ ᱵᱟᱹᱜᱤ ᱟᱹᱱᱤᱡ ᱜᱟᱨ ᱟᱨ ᱵᱤᱱ ᱜᱟᱨ ᱵᱷᱟᱹᱵᱤᱜ ᱢᱮ᱾ ᱢᱮᱱᱮᱫ, ᱡᱤᱣᱤ ᱠᱟᱱᱟᱢ, ᱡᱤᱣᱤ ᱦᱚᱲᱢᱚ ᱨᱮ ᱢᱮᱱᱟᱢᱟ᱾ ᱡᱤᱣᱤ ᱠᱟᱱᱟᱢ, ᱡᱤᱣᱤ ᱦᱚᱲᱢᱚ ᱨᱤᱱᱤᱡ ᱢᱟᱹᱞᱤᱠ ᱠᱟᱱᱟᱢ, ᱵᱷᱟᱹᱵᱤᱜ ᱢᱮ᱾ ᱚᱠᱚᱭ ᱠᱚᱣᱟᱜ ᱫᱚ ᱢᱚᱴᱟ ᱦᱚᱲᱢᱚ ᱛᱟᱠᱚ, ᱚᱠᱚᱭ ᱠᱚᱣᱟᱜ ᱫᱚ ᱨᱚᱜᱟ ᱦᱚᱲᱢᱚ ᱛᱟᱠᱚ, ᱜᱚᱨᱚᱵ ᱵᱟᱹᱱᱩᱜᱼᱟ᱾ ᱢᱮᱱᱠᱷᱟᱱ ᱦᱚᱲᱢᱚ ᱨᱮᱱᱟᱜ ᱥᱟᱹᱜᱟᱹᱭ ᱛᱮ ᱱᱤᱡᱮᱨᱟᱜ ᱥᱚᱝᱥᱠᱟᱨ ᱯᱟᱹᱨᱠᱟᱹᱣ ᱠᱚ ᱵᱩᱜᱤᱭᱟᱜ ᱢᱮᱱᱟᱜᱼᱟ, ᱵᱩᱫᱽᱫᱷᱤ ᱵᱩᱜᱤᱭᱟᱜ ᱢᱮᱱᱟᱜᱼᱟ, ᱜᱩᱱ ᱵᱩᱜᱤᱭᱟᱜ ᱢᱮᱱᱟᱜᱼᱟ, ᱜᱩᱱ ᱠᱚ ᱵᱩᱜᱤᱭᱟᱜ ᱢᱮᱱᱟᱜᱼᱟ᱾ ᱟᱭᱢᱟ ᱫᱟᱲᱮ ᱵᱩᱜᱤᱭᱟᱜ ᱜᱮ ᱢᱮᱱᱟᱜᱼᱟ᱾ ᱚᱱᱟ ᱨᱮᱱᱟᱜ ᱜᱚᱨᱚᱵ ᱥᱮ ᱚᱦᱚᱝᱠᱟᱨ, ᱵᱩᱞ, ᱱᱮᱥᱟ, ᱨᱚᱲ, ᱱᱚᱣᱟ ᱱᱟᱥᱮ ᱦᱚᱲᱢᱚ ᱜᱚᱨᱚᱵ ᱢᱮᱱᱟᱜᱼᱟ, ᱦᱚᱲᱢᱚ ᱜᱚᱨᱚᱵ ᱢᱮᱱᱟᱜᱼᱟ, ᱛᱚ ᱱᱚᱣᱟ ᱜᱚᱨᱚᱵ ᱛᱤᱥ ᱦᱚᱸ ᱦᱚᱲᱢᱚ ᱟᱹᱱᱤᱡ ᱯᱷᱟᱹᱨᱤᱥᱛᱟ ᱵᱟ ᱵᱤᱱᱜᱟᱨ ᱵᱟᱝ ᱮ ᱵᱮᱱᱟᱣ ᱦᱚᱪᱚ ᱟᱢᱟ᱾ ᱱᱮᱥᱟ, ᱨᱚᱲ, ᱱᱚᱣᱟ ᱱᱟᱥᱮ ᱦᱚᱲᱢᱚ ᱜᱚᱨᱚᱵ ᱢᱮᱱᱟᱜᱼᱟ, ᱛᱚ ᱱᱚᱣᱟ ᱜᱚᱨᱚᱵ ᱛᱤᱥ ᱦᱚᱸ ᱦᱚᱲᱢᱚ ᱟᱹᱱᱤᱡ ᱯᱷᱟᱹᱨᱤᱥᱛᱟ ᱵᱟ ᱵᱤᱱᱜᱟᱨ ᱵᱟᱝ ᱮ ᱵᱮᱱᱟᱣ ᱚᱪᱚ ᱟᱢᱟ᱾ ᱚᱱᱟᱛᱮ ᱱᱚᱣᱟ ᱠᱚᱨᱮᱱᱟᱜ ᱚᱝᱥᱚ ᱠᱚᱦᱚᱸ ᱵᱟᱹᱜᱤᱭᱟᱜ ᱯᱮ, ᱛᱚ ᱥᱚᱦᱚᱡ ᱛᱮᱜᱮ ᱦᱚᱲᱢᱚ ᱟᱹᱱᱤᱡ ᱟᱨ ᱵᱤᱱ ᱦᱚᱲᱢᱚ ᱟᱹᱱᱤᱡ ᱯᱮ ᱵᱮᱱᱟᱣ ᱩᱛᱟᱹᱨᱚᱜᱼᱟ᱾ ᱢᱮᱱᱮᱫ, ᱦᱚᱲᱢᱚ ᱠᱷᱚᱱ ᱵᱷᱮᱜᱟᱨ ᱟᱨ ᱦᱚᱲᱢᱚ ᱨᱮ᱾ ᱟᱹᱰᱤ ᱡᱩᱛ ᱥᱟᱺᱦᱤᱡ, ᱟᱹᱰᱤ ᱪᱮᱦᱨᱟᱭ ᱞᱟᱹᱭ ᱠᱮᱜᱼᱟ ᱵᱟᱵᱟ᱾ ᱦᱤᱛᱞᱟᱹᱭ ᱢᱮᱱᱟᱜᱼᱟ, ᱚᱠᱛᱚ ᱨᱤᱱᱤᱡ ᱥᱚᱯᱚᱦᱚᱫᱤᱭᱟᱹ ᱵᱮᱱᱟᱜ ᱯᱮ᱾ ᱚᱠᱛᱚ ᱨᱤᱱᱤᱡ ᱥᱚᱯᱚᱦᱚᱫᱤᱭᱟᱹ ᱵᱮᱱᱟᱜ ᱯᱮ᱾ ᱛᱚ ᱟᱛᱷᱟᱢ ᱜᱩᱱ ᱨᱩᱣᱟᱹᱲ ᱦᱮᱡ ᱟᱯᱮᱭᱟ᱾ ᱚᱠᱛᱚ ᱨᱤᱱᱤᱡ ᱥᱚᱯᱚᱦᱚᱫᱤᱭᱟᱹ ᱵᱮᱱᱟᱜ ᱯᱮ, ᱛᱚ ᱟᱛᱷᱟᱢ ᱜᱩᱱ ᱠᱚ ᱨᱩᱣᱟᱹᱲ ᱦᱮᱡ ᱟᱯᱮᱭᱟ᱾ ᱟᱢ ᱥᱟᱱᱛᱤ᱾ ᱟᱢ ᱥᱟᱱᱛᱤ ᱢᱮᱱᱮᱫ, ᱟᱢ ᱫᱚ ᱡᱤᱣᱤ, ᱟᱢ ᱫᱚ ᱱᱚᱣᱟ ᱦᱚᱲᱢᱚ ᱨᱤᱱᱤᱡ ᱢᱟᱹᱞᱤᱠ᱾ ᱡᱤᱣᱤ ᱫᱚ ᱥᱟᱱᱛᱤ ᱜᱮ ᱠᱷᱚᱡᱟᱭ᱾ ᱟᱢ, ᱟᱢ, ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾